ᱟᱭᱢᱟ ᱥᱮᱨᱢᱟ ᱜᱟᱱ ᱢᱟᱹᱡᱷᱤ ᱯᱟᱴ ᱯᱮ ᱪᱟᱞᱟᱣ ᱟᱠᱟᱫ ᱛᱟᱵᱚᱱᱟ, ᱟᱹᱰᱤ ᱚᱵᱷᱤᱜᱽᱜᱚ ᱢᱟᱹᱡᱷᱤ ᱵᱟᱵᱟ ᱠᱚᱦᱚᱸ ᱯᱮ ᱥᱮᱴᱮᱨ ᱟᱠᱟᱱ ᱛᱟᱵᱚᱱᱟ᱾ ᱟᱯᱮ ᱴᱷᱮᱱ ᱫᱚ ᱟᱞᱮ ᱫᱚ ᱮᱠᱵᱟᱨᱮ ᱜᱤᱫᱽᱨᱟᱹ ᱞᱮᱠᱟᱜᱮ, ᱠᱟᱨᱚᱱ ᱵᱚᱭᱮᱥ ᱛᱮ ᱦᱩᱰᱤᱧ ᱨᱮᱦᱚᱸ ᱟᱨ ᱢᱟᱨᱟᱝ ᱨᱮᱦᱚᱸ ᱢᱟᱹᱡᱷᱤ ᱫᱚᱠᱚ ᱵᱟᱵᱟ ᱠᱟᱱᱟ᱾ ᱚᱱᱟ ᱦᱚᱛᱮᱡ ᱛᱮ ᱢᱟᱹᱡᱷᱤ ᱴᱷᱮᱱ ᱫᱚ ᱟᱞᱮ ᱫᱚ ᱜᱤᱫᱽᱨᱟᱹ᱾ ᱛᱮᱦᱮᱧ ᱦᱩᱭᱩᱜ ᱠᱟᱱᱟ ᱯᱚᱥᱪᱤᱢ ᱵᱚᱨᱫᱷᱚᱢᱟᱱ ᱯᱟᱦᱴᱟ ᱠᱷᱚᱱ ᱡᱟᱦᱟᱸ ᱢᱟᱹᱡᱷᱤ ᱟᱹᱨᱤ ᱤᱫᱤ ᱠᱟᱛᱮ ᱱᱚᱣᱟ ᱜᱟᱯᱟᱞᱢᱟᱨᱟᱣ ᱦᱚᱦᱚ ᱦᱩᱭ ᱠᱟᱱᱟ, ᱞᱟᱹᱭ ᱜᱟᱱᱚᱜᱼᱟ ᱡᱮ ᱱᱮᱜᱼᱮ ᱱᱤᱝᱠᱟᱹᱱ ᱩᱫᱽᱫᱳᱜᱽ ᱫᱚ ᱦᱩᱭᱩᱜ ᱠᱟᱱᱟ ᱟᱵᱚᱣᱟᱜ ᱨᱟᱡᱽᱡᱚ ᱨᱮ ᱯᱳᱭᱞᱳ᱾ ᱱᱚᱣᱟ ᱢᱟᱲᱟᱝ ᱛᱮ ᱢᱟᱹᱡᱷᱤ ᱟᱹᱨᱤ ᱤᱫᱤ ᱠᱟᱛᱮ ᱱᱩᱱᱟᱹᱜ ᱵᱟᱠᱚ ᱵᱷᱟᱵᱽᱱᱟ ᱪᱤᱱᱛᱟᱹ ᱟᱠᱟᱫ ᱛᱟᱵᱚᱱᱟ᱾ ᱟᱵᱚ ᱵᱚᱱ ᱧᱮᱞ ᱠᱚᱣᱟ ᱡᱮ ᱟᱵᱚᱣᱟᱜ ᱨᱟᱡᱽᱡᱚ ᱨᱮ ᱡᱟᱦᱟᱸ ᱛᱤᱱᱟᱹᱜ ᱜᱟᱞᱢᱟᱨᱟᱣ ᱠᱚ ᱱᱮᱰᱟ ᱦᱩᱭ ᱠᱟᱱᱟ, ᱚᱱᱟ ᱱᱮᱰᱟ ᱨᱮ ᱟᱭᱢᱟ ᱦᱟᱹᱴᱤᱧ ᱛᱮ ᱢᱟᱹᱡᱷᱤ ᱵᱟᱵᱟ ᱠᱚᱠᱚ ᱦᱟᱹᱴᱤᱧ ᱟᱠᱟᱱᱟ᱾ ᱪᱮᱫ ᱞᱮᱠᱟ ᱨᱟᱡᱽᱟᱹᱨᱤ ᱫᱚᱞ ᱨᱮ ᱵᱤᱵᱷᱤᱱᱱᱚ ᱨᱟᱡᱽᱟᱹᱨᱤ ᱛᱮᱠᱚ ᱦᱟᱹᱴᱤᱧ ᱟᱠᱟᱱᱟ, ᱨᱟᱡᱽᱟᱹᱨᱤ ᱫᱚᱞ ᱠᱚ, ᱚᱠᱚᱭ ᱫᱚ ᱥᱤᱯᱤᱮᱢ ᱨᱮᱱ ᱱᱮᱛᱟ, ᱚᱠᱚᱭ ᱫᱚ ᱠᱚᱝᱜᱨᱮᱥ ᱨᱮᱱ ᱱᱮᱛᱟ, ᱚᱠᱚᱭ ᱫᱚ ᱵᱤᱡᱮᱯᱤ ᱨᱮᱱ ᱱᱮᱛᱟ, ᱚᱠᱚᱭ ᱫᱚ ᱡᱷᱟᱲᱠᱷᱚᱸᱰ ᱨᱮᱱ ᱱᱮᱛᱟ, ᱴᱷᱤᱠ ᱚᱱᱠᱟ ᱜᱮ ᱢᱟᱹᱡᱷᱤ ᱵᱟᱵᱟ ᱠᱚᱦᱚᱸ ᱦᱟᱹᱴᱤᱧᱚᱜ ᱠᱟᱱᱟ ᱠᱚ᱾ ᱚᱠᱚᱭ ᱫᱚ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱵᱟᱵᱟ, ᱚᱠᱚᱭ ᱫᱚ ᱢᱟᱹᱡᱷᱤ ᱢᱟᱰᱣᱟ ᱨᱮᱱ ᱢᱟᱹᱡᱷᱤ ᱵᱟᱵᱟ, ᱚᱠᱚᱭ ᱫᱚ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱢᱟᱹᱡᱷᱤ ᱵᱟᱵᱟ, ᱚᱠᱚᱭ ᱫᱚ ᱟᱹᱫᱤᱵᱟᱹᱥᱤ ᱡᱩᱢᱤᱫ ᱜᱟᱶᱛᱟ ᱨᱮᱱ ᱢᱟᱹᱡᱷᱤ ᱵᱟᱵᱟ, ᱱᱚᱜᱼᱚ ᱱᱚᱝᱠᱟ ᱛᱮᱠᱚ ᱦᱟᱹᱴᱤᱧ ᱟᱠᱟᱱ ᱛᱟᱵᱚᱱᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱡᱮ ᱦᱩᱭᱩᱜ ᱠᱟᱱᱟ, ᱱᱚᱜᱼᱚ ᱱᱚᱝᱠᱟ ᱦᱟᱹᱴᱤᱧ ᱫᱚ ᱟᱵᱚᱣᱟᱜ ᱥᱚᱢᱟᱡᱽ ᱨᱮᱫᱚ ᱮᱠᱵᱟᱨᱮ ᱜᱮ ᱵᱟᱹᱲᱤᱡ ᱡᱤᱱᱤᱥ ᱠᱟᱱᱟ᱾ ᱡᱟᱦᱟᱸᱭ ᱠᱚ ᱱᱚᱣᱟ ᱦᱟᱹᱴᱤᱧ ᱠᱟᱹᱢᱤ ᱵᱚᱱ ᱠᱟᱹᱢᱤᱭᱮᱫᱟ, ᱢᱟᱹᱡᱷᱤ ᱵᱚᱱ ᱦᱟᱹᱴᱤᱧᱮᱫ ᱠᱚᱣᱟ, ᱤᱧ ᱯᱟᱦᱴᱟ ᱠᱷᱚᱱ ᱱᱮᱦᱚᱨ ᱫᱚ ᱱᱤᱭᱟᱹ, ᱢᱟᱹᱡᱷᱤ ᱫᱚ ᱟᱞᱚᱵᱚᱱ ᱦᱟᱹᱴᱤᱧ ᱠᱚᱢᱟ᱾ ᱢᱟᱹᱡᱷᱤ ᱫᱚ ᱟᱜ ᱫᱚ ᱢᱤᱫᱴᱟᱝ ᱜᱮ ᱯᱚᱨᱤᱪᱚᱭ, ᱩᱱᱠᱩ ᱫᱚ ᱦᱩᱭᱩᱜ ᱠᱟᱱᱟ ᱠᱚ ᱥᱟᱱᱛᱟᱲ ᱥᱚᱢᱟᱡᱽ ᱨᱮᱱ ᱵᱟᱵᱟ ᱠᱟᱱᱟ ᱠᱚ᱾ ᱱᱤᱭᱟᱹ ᱪᱷᱟᱲᱟ ᱫᱤᱛᱤᱭᱚ ᱯᱚᱨᱤᱪᱚᱭ ᱫᱚ ᱵᱟᱹᱱᱩᱜ ᱛᱟᱠᱚᱣᱟ᱾ ᱩᱱᱠᱩ ᱫᱚ ᱢᱟᱹᱡᱷᱤ ᱢᱟᱰᱣᱟ ᱨᱮᱱ ᱦᱚᱸ ᱢᱟᱹᱡᱷᱤ ᱵᱟᱵᱟ, ᱩᱱᱠᱩ ᱫᱚ ᱢᱟᱹᱡᱷᱤ ᱯᱟᱨᱜᱟᱱᱟ ᱢᱚᱦᱚᱞ ᱨᱮᱱ ᱦᱚᱸ ᱢᱟᱹᱡᱷᱤ ᱵᱟᱵᱟ, ᱩᱱᱠᱩ ᱫᱚ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱦᱚᱸ ᱢᱟᱹᱡᱷᱤ ᱵᱟᱵᱟ, ᱟᱹᱫᱤᱵᱟᱹᱥᱤ ᱡᱩᱢᱤᱫ ᱜᱟᱶᱛᱟ ᱨᱮᱱ ᱦᱚᱸ ᱢᱟᱹᱡᱷᱤ ᱵᱟᱵᱟ, ᱥᱟᱱᱟᱢ ᱠᱚᱨᱮᱱ ᱜᱮ ᱵᱟᱵᱟ ᱠᱟᱱᱟ ᱠᱚ᱾ ᱩᱱᱠᱩᱣᱟᱜ ᱫᱚ ᱢᱤᱫᱴᱟᱝ ᱜᱮ ᱯᱚᱨᱤᱪᱚᱭ᱾ ᱛᱚ ᱱᱚᱜᱼᱚ ᱱᱚᱝᱠᱟ ᱦᱟᱹᱴᱤᱧ ᱠᱷᱟᱹᱛᱤᱨ ᱟᱵᱚᱣᱟᱜ ᱟᱹᱰᱤ ᱮᱴᱠᱮᱴᱚᱬᱮ ᱥᱤᱨᱡᱟᱹᱣ ᱟᱠᱟᱱᱟ ᱱᱚᱣᱟ ᱢᱟᱹᱡᱷᱤ ᱛᱟᱞᱟᱨᱮ᱾ ᱤᱧ ᱯᱟᱦᱴᱟ ᱠᱷᱚᱱ ᱡᱟᱦᱟᱸ ᱱᱮᱦᱚᱨ, ᱚᱱᱟ ᱫᱚ ᱦᱩᱭᱩᱜ ᱠᱟᱱᱟ ᱱᱤᱭᱟᱹ, ᱟᱵᱚ ᱫᱚ ᱡᱮᱢᱚᱱ ᱵᱷᱟᱵᱛᱮ ᱟᱹᱫᱤᱵᱟᱹᱥᱤ ᱡᱟᱦᱟᱸ ᱥᱚᱝᱜᱚᱴᱷᱚᱱ ᱠᱚ ᱦᱮᱱᱟᱜᱼᱟ, ᱡᱟᱦᱟᱸ ᱦᱩᱭᱩᱜ ᱠᱟᱱᱟ ᱥᱚᱢᱟᱡᱽ ᱟᱹᱨᱤ ᱤᱫᱤ ᱠᱟᱛᱮ ᱮ ᱠᱟᱹᱢᱤ ᱦᱚᱨᱟᱭ ᱮᱛᱚᱦᱚᱵ ᱟᱠᱟᱫᱟ, ᱟᱹᱰᱤ ᱢᱟᱲᱟᱝ ᱠᱷᱚᱱ ᱜᱮ ᱮᱛᱚᱦᱚᱵ ᱟᱠᱟᱱᱟ᱾ ᱟᱯᱮ ᱯᱮ ᱵᱟᱲᱟᱭ ᱛᱟᱵᱚᱱᱟ ᱟᱥᱮᱠᱟ ᱚᱞᱪᱤᱠᱤ ᱵᱟᱠᱷᱨᱟᱛᱮ ᱟᱹᱰᱤ ᱢᱟᱲᱟᱝ ᱠᱷᱚᱱ ᱠᱟᱹᱢᱤ ᱦᱚᱨᱟᱭ ᱮᱦᱚᱵ ᱟᱠᱟᱫᱟ᱾ ᱟᱯᱮ ᱯᱮ ᱵᱟᱲᱟᱭ ᱛᱟᱵᱚᱱᱟ ᱢᱟᱹᱡᱷᱤ ᱯᱟᱨᱜᱟᱱᱟ ᱢᱚᱦᱚᱞ ᱟᱹᱰᱤ ᱢᱟᱲᱟᱝ ᱠᱷᱚᱱ ᱠᱟᱹᱢᱤ ᱦᱚᱨᱟᱭ ᱮᱦᱚᱵ ᱟᱠᱟᱫᱟ᱾ ᱟᱯᱮ ᱯᱮ ᱵᱟᱲᱟᱭ ᱛᱟᱵᱚᱱᱟ ᱢᱟᱹᱡᱷᱤ ᱢᱟᱰᱣᱟ ᱢᱟᱲᱟᱝ ᱛᱮ ᱟᱹᱰᱤ ᱢᱟᱲᱟᱝ ᱠᱷᱚᱱ ᱠᱟᱹᱢᱤ ᱦᱚᱨᱟᱭ ᱮᱦᱚᱵ ᱟᱠᱟᱫᱟ᱾ ᱚᱱᱠᱟᱜᱮ ᱦᱚᱭᱛᱳ ᱟᱵᱚᱣᱟᱜ ᱨᱟᱡᱽᱡᱚ ᱨᱮ ᱟᱹᱰᱤ ᱟᱢᱫᱟ ᱱᱚᱜᱼᱚ ᱱᱚᱝᱠᱟᱱ ᱥᱚᱝᱜᱚᱴᱷᱚᱱ ᱠᱚ ᱥᱩᱥᱟᱹᱨ ᱠᱟᱹᱢᱤ ᱞᱟᱹᱜᱤᱫ ᱛᱮᱭᱟᱨ ᱟᱠᱟᱱᱟ᱾ ᱢᱮᱱᱠᱷᱟᱱ ᱥᱟᱱᱟᱢ ᱥᱩᱥᱟᱹᱨᱤᱭᱟᱜ ᱜᱮ ᱫᱟᱭᱤᱛᱛᱚ ᱢᱟᱹᱡᱷᱤ ᱵᱟᱵᱟ ᱫᱚ ᱵᱟᱵᱚᱱ ᱦᱟᱹᱴᱤᱧ ᱠᱚᱣᱟ᱾ ᱱᱤᱡᱚᱥᱥᱚ ᱫᱚ ᱠᱤᱱᱛᱩ ᱦᱮᱡ ᱮᱱᱟ᱾ ᱱᱮᱠᱥᱴ ᱡᱟᱦᱟᱸ ᱦᱤᱡᱩᱜ ᱠᱟᱱᱟ, ᱵᱤᱪᱟᱹᱨ ᱵᱮᱵᱚᱥᱛᱷᱟ᱾ ᱵᱤᱪᱟᱹᱨ ᱵᱮᱵᱚᱥᱛᱷᱟ ᱫᱚ ᱚᱠᱟ ᱞᱮᱠᱟ? ᱟᱵᱚᱣᱟᱜ ᱵᱤᱪᱟᱹᱨ ᱵᱮᱵᱚᱥᱛᱷᱟ ᱫᱚ ᱠᱳᱨᱴ ᱠᱷᱚᱱ ᱫᱚ ᱡᱚᱛᱷᱮᱥᱴᱚ ᱜᱮᱭᱟ, ᱞᱟᱹᱴᱩ᱾ ᱡᱩᱫᱤ ᱵᱟᱝ ᱦᱩᱭᱩᱜᱼᱟ, ᱛᱟᱦᱚᱞᱮ ᱠᱷᱩᱵ ᱥᱟᱫᱷᱟᱨᱚᱱ ᱥᱮᱱᱥ ᱛᱮ ᱢᱤᱫᱴᱮᱡ ᱜᱚᱵᱮᱥᱚᱱᱟ ᱞᱮᱠᱟ ᱵᱩᱡᱽ ᱧᱟᱢᱚᱜᱼᱟ᱾ ᱥᱮᱴᱟ ᱫᱚ ᱦᱩᱭᱩᱜ ᱠᱟᱱᱟ, ᱞᱳᱠᱟᱞ ᱡᱟᱦᱟᱸ ᱛᱷᱟᱱᱟ ᱠᱚ ᱢᱮᱱᱟᱜᱼᱟ, ᱚᱸᱰᱮᱱᱟᱜ ᱡᱩᱫᱤ ᱨᱮᱡᱤᱥᱴᱟᱨ ᱵᱚᱱ ᱧᱮᱞᱟ, ᱚᱸᱰᱮ ᱛᱤᱱᱟᱹᱜ ᱮᱴᱟᱜ ᱡᱟᱹᱛᱟᱜ ᱠᱮᱥ ᱪᱟᱞᱟᱣ ᱠᱟᱱᱟ ᱟᱨ ᱟᱵᱚ ᱥᱟᱱᱛᱟᱲᱟᱜ ᱛᱤᱱᱟᱹᱜ ᱪᱟᱞᱟᱣ ᱠᱟᱱᱟ᱾ ᱱᱚᱰᱮ ᱠᱷᱚᱱ ᱜᱮ ᱵᱩᱡᱷᱟᱹᱜᱼᱟ ᱟᱵᱚᱣᱟᱜ ᱥᱚᱢᱟᱡᱽ ᱵᱮᱵᱚᱥᱛᱷᱟ ᱨᱮᱱᱟᱜ ᱡᱟᱦᱟᱸᱭ ᱢᱟᱹᱡᱷᱤ ᱠᱚ ᱢᱮᱱᱟᱜ ᱠᱚᱣᱟ ᱥᱮ ᱩᱱᱠᱩ ᱡᱟᱦᱟᱸ ᱛᱤᱱᱟᱹᱜ ᱠᱷᱟᱢ ᱠᱷᱩᱱᱴᱤ ᱠᱚ ᱢᱮᱱᱟᱜ ᱠᱚᱣᱟ, ᱩᱱᱠᱩᱣᱟᱜ ᱠᱟᱹᱢᱤ ᱦᱚᱨᱟ ᱪᱮᱛᱟᱱ ᱨᱮ ᱟᱵᱚ ᱥᱚᱢᱟᱡᱽ ᱨᱮᱱ ᱦᱚᱲ ᱠᱚᱣᱟᱜ ᱯᱟᱹᱛᱭᱟᱹᱣ ᱛᱤᱱᱟᱹᱜ ᱴᱟ ᱢᱮᱱᱟᱜᱼᱟ᱾ ᱛᱚ ᱥᱮᱭ ᱡᱚᱱᱱᱚᱧ ᱢᱮᱱᱫᱟ ᱡᱮ ᱟᱵᱚᱣᱟᱜ ᱡᱟᱦᱟᱸ ᱥᱤᱥᱴᱮᱢ ᱢᱮᱱᱟᱜ ᱛᱟᱵᱚᱱᱟ, ᱚᱱᱟ ᱥᱤᱥᱴᱮᱢ ᱢᱟᱫᱽᱫᱷᱚᱢ ᱛᱮᱜᱮ ᱮᱴᱟᱜ ᱡᱟᱹᱛ ᱨᱮᱱ ᱦᱚᱲ ᱠᱤᱱᱛᱩ ᱚᱱᱟ ᱠᱚᱯᱤ ᱠᱟᱛᱮ ᱛᱤ ᱠᱚ ᱞᱟᱜᱟᱣᱮᱫᱟ᱾ ᱠᱤᱱᱛᱩ ᱥᱚᱢᱚᱥᱥᱟ ᱦᱩᱭᱩᱜ ᱠᱟᱱ ᱛᱟᱵᱚᱱᱟ, ᱟᱵᱚ ᱥᱚᱵ ᱠᱷᱚᱱ ᱟᱹᱫᱤᱢ ᱦᱩᱭ ᱠᱟᱛᱮ ᱦᱚᱸ ᱟᱵᱚᱣᱟᱜ ᱵᱳᱭᱥᱤᱥᱴᱚ ᱠᱤᱱᱛᱩ ᱟᱜ ᱥᱮᱫ ᱵᱚᱱ ᱪᱟᱞᱟᱜ ᱠᱟᱱᱟ᱾ ᱫᱮᱵᱫᱟᱥ ᱫᱟᱭ ᱞᱟᱹᱭ ᱠᱮᱫᱟ, ᱵᱷᱩᱵᱚᱱ ᱫᱟᱭ ᱞᱟᱹᱭ ᱠᱮᱫᱟ ᱡᱮ ᱱᱚᱜᱼᱚᱭ ᱢᱟᱞᱫᱟ ᱨᱮ ᱡᱟᱦᱟᱸ ᱦᱩᱭᱱᱟ ᱜᱚᱱᱚ ᱵᱤᱵᱟᱦᱚ, ᱥᱚᱛᱛᱤ ᱜᱮ ᱥᱟᱱᱛᱟᱲ ᱠᱚ ᱢᱩᱪᱟᱹᱫ ᱨᱮᱱᱟᱜ ᱩᱱᱠᱩᱣᱟᱜ ᱥᱤᱥᱴᱮᱢ ᱵᱟ ᱩᱱᱠᱩᱣᱟᱜ ᱵᱳᱭᱥᱤᱥᱴᱚ ᱨᱟᱹᱯᱩᱫ ᱨᱮᱱᱟᱜ ᱢᱤᱫᱴᱮᱡ ᱞᱟᱹᱴᱩ ᱯᱨᱚᱭᱟᱥ᱾ ᱚᱱᱮᱠ ᱦᱚᱲ ᱫᱚ ᱵᱟᱵᱚ ᱵᱩᱡᱽ ᱫᱟᱲᱮᱭᱟᱜ ᱠᱟᱱᱟ᱾ ᱮᱞᱟᱠᱟ ᱨᱮ ᱡᱟᱦᱟᱸᱭ ᱥᱤᱠᱷᱱᱟᱹᱛ ᱦᱚᱲ ᱠᱚ ᱢᱮᱱᱟᱜ ᱠᱚᱣᱟ, ᱦᱮᱸ, ᱛᱚ ᱪᱤᱠᱟᱹᱭᱮᱱᱟ? ᱫᱤᱫᱤ ᱮᱢᱚᱜ ᱠᱟᱱᱟ, ᱵᱷᱟᱹᱜᱤ ᱜᱮᱛᱚ, ᱢᱤᱫᱴᱮᱱ ᱩᱛᱱᱟᱹᱣ ᱨᱟᱠᱟᱵ ᱨᱮᱱᱟᱜ ᱚᱵᱚᱥᱛᱷᱟ᱾ ᱮᱠᱪᱩᱭᱮᱞᱤ ᱩᱛᱱᱟᱹᱣ ᱫᱚ ᱵᱟᱝ, ᱚᱱᱟ ᱫᱚ ᱰᱩᱵᱩᱡ ᱨᱮᱱᱟᱜ ᱢᱤᱫᱴᱟᱝ ᱯᱨᱚᱪᱮᱥᱴᱟ ᱪᱟᱹᱞᱩᱜ ᱠᱟᱱᱟ᱾ ᱚᱱᱟ ᱯᱨᱚᱪᱮᱥᱴᱟ ᱨᱮᱱᱟᱜ ᱯᱷᱚᱞ ᱫᱚ ᱱᱤᱛᱚᱜ ᱫᱚ ᱵᱟᱝ ᱦᱤᱡᱩᱜᱼᱟ ᱦᱟᱸᱜ, ᱦᱤᱡᱩᱜᱼᱟ ᱟᱜᱟᱢ ᱫᱤᱱ ᱨᱮ᱾ ᱛᱚᱠᱷᱚᱱ ᱠᱤᱱᱛᱩ ᱡᱟᱦᱟᱸᱭ ᱠᱚ ᱦᱟᱨᱟ ᱵᱩᱨᱩᱜ ᱠᱟᱱ ᱛᱟᱵᱚᱱᱟ, ᱵᱟᱹᱵᱩ ᱛᱟᱠᱚ, ᱢᱟᱹᱭ ᱛᱟᱠᱚ, ᱚᱸᱰᱮ ᱡᱟᱦᱟᱸ ᱡᱟᱦᱟᱸ ᱡᱤᱱᱤᱥ ᱠᱚᱠᱚ ᱮᱢᱟ ᱠᱚ ᱠᱟᱱᱟ ᱵᱟ ᱜᱤᱯᱷᱴ ᱠᱚᱠᱚ ᱮᱢᱟ ᱠᱚ ᱠᱟᱱᱟ ᱜᱚᱱᱚ ᱵᱤᱵᱟᱦᱚ ᱨᱮ, ᱚᱱᱟ ᱫᱚ ᱛᱟᱭᱱᱚᱢ ᱵᱤᱫᱟᱹᱞ ᱨᱮᱫᱚ ᱢᱤᱫᱴᱮᱡ ᱚᱫᱷᱤᱠᱟᱨ ᱨᱮ ᱛᱤᱸᱜᱩᱱᱟ ᱦᱟᱸᱜ᱾ ᱟᱨ ᱚᱫᱷᱤᱠᱟᱨ ᱨᱮ ᱡᱟᱦᱟᱸ ᱥᱚᱢᱟᱡᱽ ᱵᱮᱱᱟᱣ ᱟᱠᱟᱱᱟ, ᱚᱱᱟ ᱥᱚᱢᱟᱡᱽ ᱫᱚ ᱮᱠᱷᱚᱱ ᱡᱚᱛᱚ ᱦᱚᱲ ᱜᱮᱵᱚᱱ ᱵᱟᱰᱟᱭᱟ, ᱮᱴᱟᱜ ᱮᱴᱟᱜ ᱡᱟᱹᱛ ᱠᱚᱣᱟᱜ ᱯᱚᱱ ᱯᱨᱚᱛᱷᱟ ᱨᱮᱱᱟᱜ ᱢᱤᱫᱴᱮᱡ ᱵᱤᱥᱟᱞ ᱵᱷᱚᱭᱚᱝᱠᱚᱨ ᱨᱩᱯ ᱮ ᱫᱷᱟᱨᱚᱱ ᱟᱠᱟᱫᱟ᱾ ᱡᱟᱦᱟᱸ ᱫᱚ ᱡᱟᱦᱟᱸ ᱛᱤᱱᱟᱹᱜ ᱠᱚ ᱥᱤᱠᱷᱱᱟᱹᱛ ᱠᱟᱱ ᱨᱮᱦᱚᱸ ᱟᱵᱚ ᱠᱷᱚᱱ, ᱚᱸᱰᱮ ᱫᱚ ᱠᱤᱱᱛᱩ ᱩᱱᱠᱩᱣᱟᱜ ᱥᱤᱠᱷᱱᱟᱹᱛ ᱨᱮᱱᱟᱜ ᱢᱩᱞᱞᱚ ᱨᱮᱱᱟᱜ ᱢᱟᱱᱮ ᱪᱮᱫ ᱜᱮ ᱵᱟᱹᱱᱩᱜᱼᱟ᱾ ᱯᱚᱭᱥᱟ ᱠᱚ ᱦᱟᱛᱟᱣ ᱮᱫᱟ, ᱡᱤᱣᱮᱫ ᱛᱮᱠᱚ ᱨᱟᱯᱟᱜ ᱜᱚᱡᱮᱫ ᱠᱚᱣᱟ, ᱱᱟᱱᱟ ᱦᱚᱲ ᱠᱚ ᱱᱟᱦᱟᱪᱟᱨᱮᱫ ᱠᱚᱣᱟ᱾ ᱱᱤᱭᱟᱹ ᱫᱚ ᱥᱚᱵ ᱥᱚᱢᱚᱭ ᱜᱮᱵᱚᱱ ᱧᱮᱞ ᱧᱟᱢ ᱮᱫᱟ᱾ ᱠᱤᱱᱛᱩ ᱟᱵᱚ ᱥᱚᱢᱟᱡᱽ ᱨᱮᱫᱚ ᱚᱱᱠᱟᱱᱟᱜ ᱟᱹᱣᱨᱤ ᱦᱤᱡᱩᱜᱼᱟ ᱱᱟᱜ᱾ ᱦᱚᱸᱜᱼᱚ ᱱᱚᱣᱟ ᱢᱟᱫᱽᱫᱷᱚᱢ